ᱳᱭᱮᱥᱴ ᱵᱮᱝᱜᱚᱞ ᱱᱚᱫᱤᱭᱟ ᱦᱚᱱᱚᱛ ᱨᱮᱱᱟᱜ ᱦᱚᱨᱤᱱᱜᱷᱟᱴᱟ ᱨᱮ ᱵᱤᱰᱤᱳ ᱚᱯᱷᱤᱥ ᱪᱟᱞᱟᱣ ᱠᱟᱛᱮ ᱥᱟᱱᱛᱟᱲ ᱠᱚᱣᱟᱜ ᱟᱭᱢᱟ ᱮᱴᱠᱮᱴᱚᱬᱮ ᱵᱟᱵᱚᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱜᱩᱣᱟᱱ ᱠᱚ ᱫᱮᱠᱷᱟᱭᱮᱱᱟ ᱵᱤᱰᱤᱳ ᱥᱟᱞᱟᱜ᱾ ᱟᱨ ᱱᱚᱣᱟ ᱵᱟᱵᱚᱫ ᱛᱮᱜᱮ ᱤᱧ ᱥᱟᱞᱟᱜ ᱱᱤᱛ ᱡᱚᱯᱲᱟᱣ ᱢᱮᱱᱟᱜ ᱠᱟᱫᱮᱭᱟ, ᱞᱟᱭᱤᱵᱷ ᱤᱧ ᱥᱟᱞᱟᱜ ᱡᱚᱯᱲᱟᱣ ᱢᱮᱱᱟᱜ ᱠᱟᱫᱮᱭᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱞᱤᱰᱟᱨ ᱨᱟᱡᱮᱱᱫᱨᱚᱱᱟᱛᱷ ᱢᱩᱨᱢᱩ᱾ ᱜᱚᱢᱠᱮ, ᱟᱭᱢᱟ ᱥᱟᱨᱦᱟᱣ ᱴᱨᱟᱭᱤᱵᱽ ᱴᱤᱵᱷᱤ ᱥᱟᱞᱟᱜ ᱡᱚᱯᱲᱟᱣ ᱞᱟᱹᱜᱤᱫ᱾ ᱮᱱᱠᱷᱟᱱ ᱜᱚᱢᱠᱮ, ᱡᱟᱦᱟᱸ ᱞᱮᱠᱟ ᱵᱟᱲᱟᱭ ᱧᱟᱢᱚᱜ ᱠᱟᱱᱟ, ᱵᱤᱰᱤᱳ ᱚᱯᱷᱤᱥ ᱛᱮᱯᱮ ᱪᱟᱞᱟᱣ ᱞᱮᱱᱟ, ᱦᱚᱨᱤᱱᱜᱷᱟᱴᱟ ᱨᱮᱱᱟᱜ ᱵᱤᱰᱤᱳ ᱚᱯᱷᱤᱥ ᱛᱮ, ᱵᱤᱰᱤᱳ ᱚᱯᱷᱤᱥᱟᱨ ᱥᱟᱞᱟᱜ ᱦᱚᱸᱯᱮ ᱧᱟᱯᱟᱢ ᱞᱮᱱᱟ ᱟᱨ ᱟᱭᱢᱟ ᱥᱟᱛᱟᱢ ᱤᱫᱤ ᱠᱟᱛᱮ ᱯᱮ ᱪᱟᱨᱪᱟ ᱠᱮᱫᱟ᱾ ᱮᱱᱠᱷᱟᱱ ᱪᱮᱫ ᱪᱮᱫ ᱰᱤᱢᱟᱱᱰ ᱠᱚ ᱛᱟᱦᱮᱸ ᱠᱟᱱ ᱛᱟᱯᱮᱭᱟ ᱜᱚᱢᱠᱮ? ᱟᱨ ᱰᱤᱢᱟᱱᱰ ᱫᱚ ᱛᱟᱦᱮᱸ ᱠᱟᱱᱟ, ᱟᱫᱚ ᱢᱟᱲᱟᱝ ᱱᱟᱦᱟᱜ ᱟᱵᱚ ᱡᱟᱦᱟᱸ ᱞᱮᱠᱟ ᱱᱚᱨᱢᱟᱞᱤ ᱟᱯᱚᱭᱮᱱᱴᱢᱮᱱᱴ ᱦᱟᱛᱟᱣ ᱦᱩᱭᱩᱜᱼᱟ, ᱚᱱᱠᱟ ᱟᱯᱚᱭᱮᱱᱴᱢᱮᱱᱴ ᱦᱟᱛᱟᱣ ᱠᱟᱛᱮ ᱜᱮ ᱥᱮᱱ ᱦᱩᱭ ᱞᱮᱱᱟ᱾ ᱡᱚᱛᱚ ᱠᱷᱚᱱ ᱢᱟᱨᱟᱝ ᱤᱥᱩ ᱦᱩᱭᱩᱜ ᱠᱟᱱᱟ ᱵᱟᱨᱱᱤᱝ ᱤᱥᱩ, ᱯᱷᱮᱠ ᱮᱥᱴᱤ ᱥᱟᱨᱴᱤᱯᱷᱤᱠᱮᱴ᱾ ᱟᱫᱚ ᱱᱚᱣᱟ ᱤᱫᱤ ᱠᱟᱛᱮ ᱵᱤᱰᱤᱳ ᱞᱟᱹᱭ ᱦᱩᱭᱮᱱᱟ ᱡᱮ ᱠᱟᱛᱷᱟ ᱱᱤᱛᱚᱝ ᱯᱚᱪᱷᱤᱢ ᱵᱟᱝᱞᱟ ᱯᱚᱱᱚᱛ ᱨᱮ ᱜᱚᱴᱟ ᱯᱟᱠᱟᱲ ᱪᱷᱟᱨᱟᱣ ᱯᱟᱥᱱᱟᱣ ᱟᱠᱟᱱᱟ, ᱡᱟᱛᱮ ᱟᱢᱟᱜ ᱱᱚᱣᱟ ᱵᱞᱚᱠ ᱮᱞᱟᱠᱟ ᱠᱷᱚᱱᱟᱜ ᱟᱢ ᱚᱠᱚᱭ ᱦᱚᱸ ᱥᱟᱨᱴᱤᱯᱷᱤᱠᱮᱴ ᱟᱞᱚᱢ ᱤᱥᱩ ᱟᱠᱚ, ᱥᱮ ᱚ-ᱟᱹᱫᱤᱵᱟᱹᱥᱤ ᱟᱢ ᱡᱩᱫᱤᱢ ᱰᱟᱣᱩᱴ ᱠᱚᱣᱟ ᱡᱮ ᱱᱩᱠᱩ ᱫᱚ ᱚ-ᱟᱹᱫᱤᱵᱟᱹᱥᱤ ᱠᱮᱴᱮᱜᱚᱨᱤ ᱦᱚᱲ ᱠᱟᱱᱟ ᱠᱚ ᱥᱮ ᱦᱟᱭᱟᱨ ᱠᱟᱥᱴ ᱨᱤᱱ ᱠᱟᱱᱟ ᱠᱚ ᱠᱷᱟᱱ, then and there ᱟᱞᱮ ᱫᱩ ᱫᱮᱞᱟ ᱦᱟᱞᱮ ᱢᱮ, ᱟᱞᱮ ᱞᱮ ᱠᱞᱟᱨᱤᱯᱷᱟᱭ ᱢᱮᱭᱟ ᱡᱮ ᱦᱮᱸ, he is belongs to Adivasi community ᱥᱮ ᱪᱮ ᱦᱟᱭᱟᱨ ᱠᱟᱥᱴ ᱨᱤᱱᱤᱡ ᱠᱟᱱᱟ, ᱛᱚ ᱩᱱ ᱡᱚᱦᱚᱜ ᱟᱢ ᱩᱱᱤ ᱦᱚᱦᱚ ᱠᱟᱛᱮ ᱠᱮᱱᱥᱮᱞ ᱨᱮᱱᱟᱜ ᱵᱮᱵᱚᱥᱛᱷᱟᱭ ᱢᱮ᱾ ᱛᱚ ᱱᱚᱣᱟ ᱠᱚ ᱤᱫᱤ ᱠᱟᱛᱮ ᱚᱲᱮ ᱚᱨᱯᱟᱛ ᱜᱟᱞᱢᱟᱨᱟᱣ ᱦᱩᱭᱱᱟ ᱟᱨ ᱱᱚᱣᱟ ᱥᱟᱶᱛᱮ ᱞᱟᱹᱭ ᱦᱩᱭᱱᱟ ᱡᱮ ᱪᱟᱞᱟᱣᱮᱱ 18 ᱰᱤᱥᱮᱢᱵᱚᱨ ᱟᱞᱮ ᱵᱤᱥᱤᱰᱟᱵᱞᱤᱭᱩ ᱛᱮ ᱱᱚᱣᱟ ᱤᱫᱤ ᱠᱟᱛᱮ ᱯᱟᱨᱴᱤᱠᱩᱞᱟᱨᱞᱤ ᱢᱟᱥ ᱰᱮᱯᱩᱴᱮᱥᱚᱱ ᱞᱮ ᱮᱢ ᱟᱠᱟᱫᱟ᱾ ᱟᱨ ᱚᱱᱟ ᱯᱟᱦᱴᱟ ᱠᱷᱚᱱ ᱦᱚᱸ ᱯᱤᱳ ᱠᱟᱢ ᱰᱤᱰᱟᱵᱞᱤᱭᱩ ᱥᱮ ᱪᱮ ᱯᱨᱚᱛᱤ ᱰᱤᱮᱢ ᱴᱷᱮᱱ ᱪᱤᱴᱷᱤ ᱠᱚᱦᱚᱸ ᱵᱷᱮᱡᱟ ᱨᱮᱱᱟᱜ ᱠᱟᱛᱷᱟ, ᱛᱚ ᱵᱷᱮᱡᱟᱭᱮᱫᱼᱟ ᱠᱚ ᱟᱯᱮ ᱴᱷᱮᱱ ᱦᱚᱸ᱾ ᱱᱚᱣᱟ ᱟᱞᱮ ᱵᱟᱲᱟᱭ ᱦᱚᱪᱚ ᱯᱮᱭᱟ, ᱟᱨ ᱠᱳᱱᱳ ᱢᱚᱛᱮ ᱟᱯᱮᱭᱟᱜ ᱮᱱᱰ ᱠᱷᱚᱱ ᱯᱷᱮᱠ ᱮᱥᱴᱤ ᱥᱟᱨᱴᱤᱯᱷᱤᱠᱮᱴ ᱟᱞᱚᱯᱮ ᱤᱥᱩᱭ ᱛᱟᱵᱚᱱ ᱢᱟ, ᱥᱮ ᱪᱮ ᱤᱥᱩ ᱨᱮᱱᱟᱜ ᱟᱞᱚᱯᱮ ᱜᱚᱲᱚ ᱟᱠᱚ ᱛᱟᱵᱚᱱᱟ᱾ ᱛᱚ ᱱᱚᱣᱟ ᱤᱫᱤ ᱠᱟᱛᱮ ᱛᱟᱦᱮᱸ ᱠᱟᱱᱟ᱾ ᱚᱱᱟ ᱥᱟᱶ ᱥᱟᱶᱛᱮ ᱛᱚ ᱵᱟᱨᱭᱟ ᱟᱹᱛᱩ ᱠᱷᱚᱱᱟᱜ ᱟᱵᱚ ᱴᱷᱮᱱ, ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱫᱤᱭᱟ ᱡᱮᱞᱟ ᱢᱚᱦᱚᱞ ᱴᱷᱮᱱ ᱠᱚ ᱟᱹᱨᱡᱤ ᱞᱮᱫᱼᱟ ᱡᱮ ᱠᱟᱛᱷᱟᱱ ᱟᱠᱚ ᱟᱹᱛᱩ ᱨᱮ ᱯᱚᱱᱰᱤᱛ ᱨᱚᱜᱷᱩᱱᱟᱛᱷ ᱢᱩᱨᱢᱩ ᱟᱜ ᱥᱴᱟᱪᱩ ᱵᱟᱹᱭᱥᱟᱹᱣ ᱦᱩᱭᱩᱜᱼᱟ ᱟᱨ ᱥᱟᱶᱛᱮ ᱫᱷᱟᱹᱨᱛᱤ ᱟᱵᱟ ᱵᱤᱨᱥᱟ ᱢᱩᱱᱰᱟ ᱥᱴᱟᱪᱩ ᱵᱟᱹᱭᱥᱟᱹᱣ ᱦᱩᱭᱩᱜᱼᱟ᱾ ᱟᱫᱚ ᱱᱚᱣᱟ ᱤᱫᱤ ᱠᱟᱛᱮ ᱦᱚᱸ ᱟᱡ ᱮ ᱞᱟᱹᱭ ᱡᱮ ᱠᱟᱛᱷᱟᱱ ᱤᱧ ᱣᱮᱞᱯᱷᱮᱭᱟᱨ ᱰᱤᱯᱟᱨᱴᱢᱮᱱᱴ ᱯᱟᱦᱴᱟ ᱠᱷᱚᱱ ᱯᱷᱟᱱᱰ ᱵᱮᱵᱚᱥᱛᱷᱟ ᱨᱮᱱᱟᱜ ᱤᱧ ᱠᱩᱨᱩᱢᱩᱴᱩᱭᱟ᱾ ᱡᱩᱫᱤ ᱵᱟᱝ ᱦᱩᱭᱩᱜᱼᱟ, ᱮᱱᱠᱷᱟᱱ MLA ᱟᱜ ᱯᱷᱟᱸᱰ ᱠᱷᱚᱱ ᱠᱚᱨᱟᱣ ᱨᱮᱱᱟᱜ ᱤᱧ ᱵᱮᱵᱚᱥᱛᱷᱟᱭᱮᱫᱼᱟ᱾ ᱟᱫᱚ ᱱᱚᱝᱠᱟ ᱱᱟᱦᱟᱜ ᱠᱟᱛᱷᱟᱭ ᱮᱢ ᱟᱠᱟᱫᱼᱟ᱾ ᱟᱨ ᱚᱱᱟ ᱥᱟᱶᱛᱮ ᱟᱨ ᱢᱤᱫᱴᱟᱝ ᱛᱟᱦᱮᱸ ᱠᱟᱱᱟ ᱱᱟᱭᱠᱮ ᱵᱷᱟᱛᱟ᱾ ᱟᱫᱚ ᱚᱱᱟ ᱵᱞᱚᱠ ᱨᱮᱜᱮ PDO, panchayat development officer, ᱟᱵᱚ ᱥᱟᱱᱛᱟᱲ ᱠᱚᱲᱟ ᱜᱮ ᱢᱮᱱᱟᱭᱟ, ᱟᱨ ᱱᱤᱨᱢᱚᱞ ᱢᱩᱨᱢᱩ᱾ ᱟᱫᱚ ᱩᱱᱤ ᱥᱟᱞᱟᱜ ᱦᱚᱸ ᱧᱟᱯᱟᱢ ᱠᱟᱛᱮ ᱜᱟᱯᱟᱞᱢᱟᱨᱟᱣ ᱦᱩᱭᱱᱟ, BDO ᱥᱟᱞᱟᱜ ᱧᱟᱯᱟᱢ ᱠᱟᱛᱮ ᱜᱟᱯᱟᱞᱢᱟᱨᱟᱣ ᱦᱩᱭ ᱟᱠᱟᱱᱟ ᱡᱮ ᱱᱚᱣᱟ ᱵᱞᱚᱠ ᱛᱟᱹᱨᱤ ᱨᱮ ᱡᱟᱦᱟᱸ ᱛᱤᱱᱟᱹᱝ ᱟᱹᱛᱩ ᱢᱮᱱᱟᱜᱼᱟ, ᱚᱱᱟ ᱟᱹᱛᱩ ᱠᱚᱨᱮ ᱢᱟᱹᱡᱷᱤ ᱵᱟᱵᱟ ᱦᱟᱜ ᱫᱚᱣᱞᱚᱛ ᱛᱮ ᱱᱟᱭᱠᱮ ᱵᱟᱵᱟ ᱠᱚᱠᱚ ᱵᱚᱸᱜᱟ ᱵᱩᱨᱩᱭᱟ ᱡᱟᱦᱮᱨ ᱜᱟᱲ ᱨᱮ, ᱛᱚ ᱩᱱᱠᱩ ᱠᱚ ᱡᱟᱛᱮ ᱱᱟᱭᱠᱮ ᱵᱷᱟᱛᱟ ᱠᱚ ᱧᱟᱢ ᱢᱟ, ᱱᱚᱣᱟ ᱤᱫᱤ ᱠᱟᱛᱮ ᱜᱮ, ᱱᱚᱣᱟ ᱯᱮᱭᱟ ᱤᱥᱩ ᱥᱮ ᱯᱮᱭᱟ ᱮᱡᱮᱱᱰᱟ ᱤᱫᱤ ᱠᱟᱛᱮ ᱜᱮ ᱦᱚᱞᱟ ᱜᱟᱯᱟᱞᱢᱟᱨᱟᱣ ᱛᱟᱦᱮᱸ ᱠᱟᱱ ᱛᱟᱵᱚᱱᱟ᱾ ᱮᱠᱟᱞᱛᱮ ᱜᱚᱢᱠᱮ, ᱮᱱᱠᱷᱟᱱ ᱢᱩᱬᱩᱫ ᱫᱟᱹᱵᱤ ᱡᱟᱦᱟᱸ ᱛᱟᱦᱮᱸ ᱠᱟᱱᱟ ᱯᱷᱮᱠ ST certificate ᱵᱟᱵᱚᱫ ᱛᱮ, ᱚᱱᱟ ᱢᱩᱬᱩᱫ ᱫᱟᱹᱵᱤ, ᱚᱱᱟ ᱥᱟᱶᱛᱮ ᱡᱟᱦᱟᱸ ᱥᱴᱮᱪᱩ ᱨᱮᱱᱟᱜ ᱵᱮᱱᱟᱣ ᱨᱮᱱᱟᱜ ᱢᱤᱫᱴᱟᱝ ᱯᱮ ᱫᱟᱹᱵᱤ ᱠᱟᱫᱟ, ᱚᱱᱟ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱫᱷᱟᱹᱨᱛᱤ ᱟᱵᱟ ᱵᱤᱨᱥᱟ ᱢᱩᱱᱰᱟ᱾ ᱮᱱᱠᱷᱟᱱ ᱜᱚᱢᱠᱮ, ᱱᱤᱭᱟᱹ ᱞᱟᱦᱟ ᱚᱱᱠᱟ ᱡᱟᱦᱟᱸ ᱫᱟᱹᱵᱤ ᱠᱚᱯᱮ ᱫᱚᱦᱚ ᱞᱮᱫᱟ ᱥᱮ ᱱᱚᱣᱟ ᱯᱷᱮᱠ ST certificate ᱤᱫᱤ ᱠᱟᱛᱮ ᱜᱮ ᱡᱟᱦᱟᱱ ᱟᱥᱥᱟᱥ ᱚᱠᱟ ᱞᱮᱠᱟ ᱯᱮ ᱧᱟᱢ ᱠᱮᱫᱟ? ᱦᱳᱭ, ᱟᱫᱚ ᱟᱡ ᱮ ᱞᱟᱹᱭ ᱟᱠᱟᱫᱼᱟ ᱡᱮ ᱟᱯᱱᱟᱨᱟ ᱱᱤᱥᱪᱤᱱ ᱛᱷᱟᱠᱮᱱ, ᱢᱮᱱᱮᱱ ᱟᱯᱮ ᱱᱤᱦᱟᱹᱛ, ᱢᱟᱱᱮ ᱮᱠᱫᱚᱢ ᱥᱤᱭᱳᱨ ᱛᱟᱦᱮᱱ ᱯᱮ, ᱤᱧ ᱛᱟᱦᱮᱱ ᱵᱷᱳᱨ ᱫᱚ ᱠᱳᱱᱳ ᱨᱚᱠᱚᱢ ᱜᱷᱳᱥ, ᱵᱤᱥᱣᱟᱥ, ᱨᱟᱭ, ᱢᱚᱱᱰᱚᱞ, ᱚᱫᱷᱤᱠᱟᱨᱤ, ᱪᱳᱣᱫᱷᱩᱨᱤ ᱥᱮ ᱯᱨᱚᱥᱟᱫᱽ, ᱥᱟᱣ, ᱟᱞᱤ, ᱠᱷᱟᱛᱩᱱ, ᱤᱧ ᱱᱚᱝᱠᱟᱱ ᱠᱮᱴᱮᱜᱚᱨᱤ ᱦᱚᱲ ᱜᱮ ᱤᱧ ST certificate ᱵᱟᱹᱧ ᱨᱮᱠᱚᱢᱮᱱᱰ ᱛᱟᱠᱚᱣᱟ ᱦᱟᱭᱟᱨ ᱚᱛᱷᱚᱨᱤᱴᱤ ᱴᱷᱮᱱ, ᱟᱯᱮ ᱱᱤᱥᱪᱤᱱ ᱛᱟᱦᱮᱱ ᱯᱮ᱾ ᱟᱨ ᱠᱳᱱᱳ ᱢᱚᱛᱮ ᱡᱩᱫᱤ ᱤᱧᱟᱹᱜ ᱰᱟᱣᱩᱴ ᱠᱞᱤᱭᱟᱨ ᱨᱮᱱᱟᱜ ᱞᱟᱹᱠᱛᱤ ᱯᱟᱲᱟᱜᱼᱟ, then and there ᱟᱯᱮᱧ ᱠᱚᱞ ᱯᱮᱭᱟ, ᱟᱯᱮ ᱤᱧ ᱯᱮ ᱵᱟᱲᱟᱭ ᱦᱚᱪᱚᱭᱤᱧᱟ᱾ ᱛᱚ ᱱᱚᱜᱼᱚᱭ ᱱᱚᱝᱠᱟ ᱦᱟᱸᱜ ᱞᱮ ᱜᱟᱞᱢᱟᱨᱟᱣ ᱟᱠᱟᱫᱼᱟ᱾ ᱟᱫᱚᱭ ᱢᱮᱱᱟ ᱡᱮ ᱟᱯᱮ ᱱᱤᱥᱪᱤᱱ ᱛᱟᱦᱮᱱ ᱯᱮ, ᱱᱚᱣᱟ ᱮᱱᱠᱷᱟᱱ ᱫᱚ ᱛᱤᱥ ᱦᱚᱸ ᱟᱞᱮ ᱵᱟᱞᱮ ᱨᱮᱠᱚᱢᱮᱱᱰᱟ᱾ ᱡᱟᱠ, ᱱᱚᱜᱼᱚᱭ ᱱᱚᱝᱠᱟ ᱜᱟᱞᱢᱟᱨᱟᱣ ᱦᱩᱭ ᱟᱠᱟᱱᱟ᱾ ᱦᱮᱸ, ᱮᱱᱠᱷᱟᱱ ᱜᱚᱢᱠᱮ, ᱟᱨᱚ ᱡᱟᱦᱟᱸ ᱟᱨᱚ ᱥᱴᱮᱪᱩ ᱵᱮᱱᱟᱣ ᱨᱮᱱᱟᱜ ᱠᱟᱛᱷᱟ ᱯᱮ ᱞᱟᱹᱭ ᱟᱠᱟᱫᱟ, ᱢᱤᱫᱴᱟᱝ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱨ ᱢᱤᱫᱴᱟᱝ ᱫᱚ ᱫᱷᱟᱹᱨᱛᱤ ᱟᱵᱟ ᱵᱤᱨᱥᱟ ᱢᱩᱱᱰᱟᱣᱟᱜ ᱥᱴᱮᱪᱩ ᱵᱮᱱᱟᱣ ᱨᱮᱱᱟᱜ ᱦᱚᱸ ᱚᱱᱟ ᱫᱟᱹᱵᱤ ᱯᱮ ᱫᱚᱦᱚ ᱟᱠᱟᱫᱟ᱾ ᱮᱱᱠᱷᱟᱱ ᱚᱸᱰᱮ ᱛᱤᱱᱟᱹᱜ ᱜᱟᱱ ᱟᱛᱳ ᱢᱮᱱᱟᱜᱼᱟ, ᱛᱤᱱᱟᱹᱜ ᱜᱟᱱ ᱥᱴᱮᱪᱩ ᱚᱸᱰᱮ ᱚᱱᱟ ᱱᱚᱫᱤᱭᱟ ᱰᱤᱥᱴᱨᱤᱠᱴ ᱠᱚᱨᱮ ᱵᱮᱱᱟᱣ ᱟᱠᱟᱱᱟ, ᱥᱮ ᱱᱤᱛ ᱫᱷᱟᱹᱵᱤᱡ ᱛᱮ ᱚᱠᱟ ᱞᱮᱠᱟ ᱯᱟᱹᱣᱲᱤ ᱠᱚ ᱞᱟᱦᱟ ᱟᱠᱟᱫᱟ ᱯᱨᱚᱥᱟᱥᱚᱱ ᱯᱟᱦᱴᱟ ᱠᱷᱚᱱ? ᱦᱳᱭ, ᱟᱫᱚ ᱥᱴᱟᱪᱩ ᱫᱚ ᱡᱮᱢᱚᱱ ᱠᱚᱞᱭᱟᱱᱤ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱟᱪᱩ ᱦᱚᱸ ᱢᱮᱱᱟᱜᱼᱟ, ᱦᱩᱞᱜᱟᱹᱨᱤᱭᱟᱹ ᱥᱤᱫᱩ ᱠᱟᱹᱱᱦᱩ ᱛᱤᱠᱤᱱᱟᱜ ᱥᱴᱟᱪᱩ ᱦᱚᱸ ᱢᱮᱱᱟᱜᱼᱟ, ᱫᱷᱟᱹᱨᱛᱤ ᱟᱵᱟ ᱵᱤᱨᱥᱟ ᱢᱩᱱᱰᱟᱣᱟᱜ ᱦᱚᱸ ᱢᱮᱱᱟᱜᱼᱟ᱾ ᱛᱚ ᱵᱤᱵᱷᱤᱱᱱᱚ ᱮᱝᱜᱮᱞ, ᱵᱤᱵᱷᱤᱱᱱᱚ ᱠᱚᱬ ᱠᱚᱪᱟ ᱨᱮ᱾ ᱢᱮᱱᱠᱷᱟᱱ ᱦᱚᱨᱤᱱᱜᱷᱟᱴᱟ ᱵᱞᱚᱠ ᱛᱟᱹᱨᱤ ᱨᱮᱫᱚ ᱟᱵᱚ ᱦᱩᱞᱜᱟᱹᱨᱤᱭᱟᱹ ᱠᱚᱣᱟᱜ ᱫᱚ ᱥᱮ ᱪᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱮ ᱥᱟᱹᱫᱷᱩ ᱨᱟᱢᱪᱟᱸᱫᱽ ᱢᱩᱨᱢᱩ ᱥᱮ ᱪᱮ ᱥᱟᱨᱚᱫᱟ ᱯᱨᱚᱥᱟᱫᱽ ᱠᱤᱥᱠᱩ, ᱱᱚᱝᱠᱟᱱ ᱠᱚᱵᱤ ᱜᱩᱨᱩ ᱥᱮ ᱯᱚᱱᱰᱤᱛ ᱠᱚᱣᱟᱜ ᱫᱚ ᱚᱠᱟ ᱨᱮᱦᱚᱸ ᱥᱴᱟᱪᱩ ᱜᱮ ᱵᱟᱹᱱᱩᱜᱼᱟ᱾ ᱟᱫᱚ ᱱᱚᱣᱟ ᱤᱫᱤ ᱠᱟᱛᱮ ᱚᱱᱟ ᱟᱹᱛᱩ ᱵᱟᱨᱭᱟ ᱠᱞᱟᱵᱽ ᱢᱮᱱ ᱢᱮᱱ ᱡᱟᱭᱜᱟ ᱨᱮ ᱛᱷᱟᱯᱚᱱ ᱨᱮᱱᱟᱜ ᱟᱵᱚ ᱱᱟᱦᱟᱜ ᱵᱚᱱ ᱠᱩᱨᱩᱢᱩᱴᱩ ᱟᱠᱟᱫᱼᱟ᱾ ᱟᱨ ᱟᱵᱚᱣᱟᱜ ᱢᱤᱫᱴᱟᱝ ᱜᱮ ᱠᱟᱹᱢᱤ, ᱡᱮ ᱡᱟᱦᱟᱸ ᱠᱟᱹᱢᱤ ᱵᱚᱱ ᱮᱛᱚᱦᱚᱵᱟ, ᱚᱱᱟ ᱫᱚ ᱯᱩᱨᱟᱹ ᱪᱟᱵᱟ ᱠᱟᱛᱮ ᱜᱮᱵᱚᱱ ᱟᱲᱟᱜᱟ, ᱥᱮ ᱪᱮ ᱚᱱᱟ ᱠᱟᱹᱢᱤ ᱛᱤᱱ ᱵᱷᱳᱨ ᱵᱟᱝ ᱯᱩᱨᱟᱹᱣᱟ, ᱩᱱ ᱵᱷᱳᱨ ᱯᱷᱚᱞᱳ ᱟᱯ ᱨᱮᱜᱮ ᱵᱚᱱ ᱛᱟᱦᱮᱱᱟ, ᱟᱨ ᱚᱱᱟ ᱨᱮᱜᱮ ᱞᱟᱜᱟᱣ ᱵᱚᱱ ᱛᱟᱦᱮᱱᱟ᱾ ᱱᱚᱣᱟ ᱫᱚ ᱟᱵᱚᱣᱟᱜ ᱠᱚᱨᱛᱚᱵᱽᱵᱚ ᱠᱟᱱᱟ᱾ ᱟᱫᱚ ᱚᱱᱟ ᱞᱮᱠᱟᱛᱮ ᱟᱞᱮᱭᱟᱜ ᱯᱟᱹᱛᱭᱟᱹᱣ ᱢᱮᱱᱟᱜᱼᱟ ᱡᱮ ᱦᱚᱭᱛᱳ 2025 ᱨᱮᱜᱮ ᱱᱟᱦᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱫᱷᱟᱹᱨᱛᱤ ᱟᱵᱟ ᱵᱤᱨᱥᱟ ᱢᱩᱱᱰᱟ ᱥᱴᱟᱪᱩ ᱦᱚᱸ ᱵᱮᱱᱟᱣᱟ᱾ ᱱᱚᱣᱟ ᱫᱚ ᱠᱷᱩᱵ ᱥᱟᱹᱨᱤ ᱠᱟᱛᱷᱟ ᱠᱟᱱᱟ᱾ ᱱᱚᱜᱼᱚᱭ ᱱᱚᱝᱠᱟ᱾ ᱮᱠᱟᱞ ᱛᱮᱜᱮ ᱜᱚᱢᱠᱮ, ᱮᱱᱠᱷᱟᱱ ᱡᱟᱦᱟᱸ ᱨᱮᱜᱮ ᱥᱟᱱᱛᱟᱲ ᱢᱮᱱᱟᱜ ᱟᱠᱟᱫ ᱠᱚᱣᱟ, ᱚᱸᱰᱮ ᱜᱮ ᱠᱤᱱᱛᱩ ᱥᱴᱮᱪᱩ ᱵᱮᱨᱮᱫ ᱫᱚ ᱞᱟᱹᱠᱛᱤ ᱢᱮᱱᱟᱜ ᱟᱠᱟᱫ ᱜᱮᱭᱟ᱾ ᱮᱱᱠᱷᱟᱱ ᱟᱨᱚ ᱡᱟᱦᱟᱸ ᱠᱩᱠᱞᱤᱧ ᱫᱚᱦᱚᱭᱟ ᱜᱚᱢᱠᱮ ᱟᱢ ᱴᱷᱮᱱ, ᱯᱷᱮᱠ ST certificate ᱵᱟᱵᱚᱫ ᱛᱮᱜᱮ ᱡᱟᱦᱟᱸ ᱯᱟᱹᱣᱲᱤ ᱯᱮ ᱞᱟᱦᱟ ᱠᱟᱫᱟ, ᱟᱨᱚ ᱫᱚᱦᱲᱟ ᱛᱮ ᱫᱟᱹᱵᱤ ᱥᱟᱠᱟᱢ ᱯᱮ ᱪᱟᱞ ᱟᱫᱮᱭᱟ᱾ ᱮᱱᱠᱷᱟᱱ ᱱᱚᱣᱟ ᱞᱟᱦᱟ ᱦᱚᱸ United Forum of All Adivasi Organization ᱯᱟᱦᱴᱟ ᱠᱷᱚᱱ ᱦᱚᱸ ᱢᱤᱫᱴᱟᱝ ᱢᱟᱨᱟᱝ ᱯᱟᱹᱣᱲᱤ ᱠᱚ ᱞᱟᱦᱟ ᱞᱮᱫᱟ, ᱚᱱᱟ ᱦᱚᱸ ᱯᱷᱮᱠ ᱥᱟᱨᱴᱤᱯᱷᱤᱠᱮᱴ ᱵᱟᱵᱚᱫ ᱛᱮ᱾ ᱱᱤᱛ ᱫᱷᱟᱹᱵᱤᱡ ᱛᱮ ᱚᱠᱟ ᱞᱮᱠᱟ ᱯᱟᱹᱣᱲᱤ ᱠᱚ ᱞᱟᱦᱟᱭᱮᱫᱟ ᱯᱨᱚᱥᱟᱥᱚᱱ ᱯᱟᱦᱴᱟ ᱠᱷᱚᱱ, ᱡᱟᱦᱟᱱᱟᱜ ᱵᱟᱲᱟᱭ ᱧᱟᱢᱚᱜ ᱠᱟᱱᱟ ᱜᱚᱢᱠᱮ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱥᱚᱦᱤᱫ ᱦᱚᱸ ᱥᱮᱞᱮᱫ ᱠᱚ ᱛᱟᱦᱮᱸ ᱠᱟᱱᱟ᱾ ᱟᱪᱪᱷᱟ, ᱱᱤᱛᱚᱝ ᱫᱷᱟᱹᱵᱤᱡ ᱱᱟᱦᱟᱜ ᱚᱱᱠᱟ ᱥᱮᱱᱴᱨᱟᱞ ᱠᱚᱢᱤᱴᱤ ᱯᱟᱦᱴᱟ ᱠᱷᱚᱱ ᱫᱚ ᱵᱟᱝ ᱵᱟᱲᱟᱭ ᱟᱠᱟᱱᱟ, ᱥᱮ ᱪᱮ BCW ᱫᱚᱯᱛᱚᱨ ᱯᱟᱦᱴᱟ ᱠᱷᱚᱱ ᱫᱚ ᱵᱟᱝ ᱵᱟᱲᱟᱭ ᱟᱠᱟᱱᱟ᱾ ᱛᱚᱵᱮ ᱟᱞᱮ ᱪᱟᱞᱟᱣᱮᱱ ᱥᱚᱯᱛᱟᱦᱚ ᱞᱮᱱ ᱛᱟᱦᱮᱸᱫ, ᱠᱚᱞᱭᱟᱱᱤ ᱥᱟᱵ ᱰᱤᱵᱷᱤᱡᱚᱱ ᱨᱤᱱᱤᱡ SDO ᱥᱟᱞᱟᱜ ᱞᱮ ᱧᱟᱯᱟᱢ ᱞᱮᱱ ᱛᱟᱦᱮᱸᱫ᱾ ᱟᱫᱚ ᱩᱱᱤ ᱞᱟᱹᱭᱮᱜᱼᱟ ᱡᱮ ᱚᱱᱠᱟᱱᱟᱜ ᱥᱟᱨᱠᱩᱞᱟᱨ ᱵᱟᱝ ᱦᱮᱡ ᱟᱠᱟᱱᱟ, ᱛᱚᱵᱮ ᱚᱸᱰᱮ ᱨᱮᱜᱩᱞᱟᱨ ᱢᱮᱡᱟᱨ ᱨᱮ ᱦᱤᱭᱟᱨᱤᱝ ᱱᱤᱛᱚᱝ ᱪᱟᱞᱟᱜ ᱠᱟᱱᱟ᱾ ᱡᱟᱦᱟᱸᱭ ᱠᱚ ᱯᱷᱮᱠ ᱢᱮᱱᱛᱮ ᱢᱚᱱᱮᱭᱮᱫ ᱠᱚᱣᱟ, ᱥᱮ BCW department ᱯᱟᱦᱴᱟ ᱠᱷᱚᱱᱟᱜ 4600 ᱥᱟᱢᱛᱷᱤᱝ ᱡᱟᱦᱟᱱᱟᱜ ᱯᱟᱵᱽᱞᱤᱥ ᱟᱠᱟᱫᱼᱟ ᱠᱚ, ᱟᱫᱚ ᱚᱱᱟ ᱵᱷᱤᱛᱨᱤ ᱠᱷᱚᱱ ᱠᱚᱞᱭᱟᱱᱤ ᱥᱟᱵ ᱰᱤᱵᱷᱤᱡᱚᱱ ᱨᱮᱱᱟᱜ ᱦᱚᱸ 800 ᱞᱮᱠᱟ ᱯᱨᱟᱭ ᱢᱮᱱᱟᱜᱼᱟ᱾ ᱟᱫᱚ ᱩᱱᱠᱩ ᱠᱚᱣᱟᱜ ᱱᱤᱛᱚᱜ ᱛᱷᱚᱨᱚᱞᱤ ᱦᱤᱭᱟᱨᱤᱝ ᱪᱟᱞᱟᱜ ᱠᱟᱱᱟ, ᱯᱨᱚᱛᱤᱫᱤᱱ ᱜᱮ ᱦᱤᱭᱟᱨᱤᱝ ᱪᱟᱞᱟᱜ ᱠᱟᱱᱟ, ᱥᱳᱢᱵᱟᱨ ᱠᱷᱚᱱ ᱥᱩᱠᱨᱚᱵᱟᱨ ᱫᱷᱟᱹᱵᱤᱡ᱾ ᱟᱫᱚ ᱛᱚᱵᱮ ᱱᱚᱣᱟ ᱤᱫᱤ ᱠᱟᱛᱮ ᱟᱞᱮ ᱱᱚᱫᱤᱭᱟ ᱡᱮᱞᱟ ᱨᱮ ᱟᱹᱰᱤ ᱛᱚᱞᱯᱟᱨ ᱦᱩᱭᱩᱜ ᱠᱟᱱᱟ᱾ ᱯᱟᱞᱮᱱ ᱟᱞᱮ ᱱᱚᱫᱤᱭᱟ ᱡᱮᱞᱟ ᱨᱮᱫᱚ ᱯᱷᱟᱨᱫᱟᱨ ᱟᱨ ᱵᱟᱝᱠᱚ ᱤᱥᱩᱭᱟ, ᱵᱟᱠᱚ ᱤᱥᱩ ᱟᱠᱚᱣᱟ, ᱱᱚᱣᱟ ᱜᱮ ᱱᱟᱦᱟᱜ ᱵᱟᱲᱟᱭᱚᱜ ᱠᱟᱱᱟ᱾ ᱟᱫᱚ ᱱᱩᱭ ᱵᱤᱰᱤᱳ ᱢᱮᱰᱟᱢ ᱦᱚᱸᱭ ᱞᱟᱹᱭ ᱟᱠᱟᱫᱼᱟ ᱡᱮ আমার যদি কোনো মতে ডাউট হয় যে এ অ-আদিবাসী ᱭᱟ ᱯᱷᱮᱠ ᱠᱮᱱᱰᱤᱰᱮᱴ ᱦᱚᱛᱮ ᱯᱟᱨᱮ, ᱟᱫᱚ ᱢᱮᱱᱟ ᱚᱱᱟ ᱫᱚ ᱤᱧ ᱠᱳᱱᱳ ᱢᱚᱛᱮ ᱜᱮ ᱤᱧ ᱵᱟᱹᱧ ᱨᱮᱠᱚᱢᱮᱱᱰᱟ, ᱟᱯᱮ ᱥᱤᱭᱳᱨ ᱛᱟᱦᱮᱱ ᱯᱮ, ᱚᱱᱠᱟ ᱤᱧ ᱪᱮᱛᱟᱱ ᱨᱮ ᱵᱷᱚᱨᱥᱟ ᱫᱚᱦᱚᱭ ᱯᱮ᱾ ᱟᱫᱚ ᱟᱵᱚ ᱦᱚᱸ ᱟᱵᱚ ᱯᱟᱦᱴᱟ ᱠᱷᱚᱱ ᱚᱱᱟᱜᱮ ᱞᱟᱹᱭ ᱦᱩᱭ ᱟᱠᱟᱱᱟ ᱡᱮ ᱴᱷᱤᱠ ᱜᱮᱭᱟ, ᱟᱨ ᱱᱚᱣᱟ ᱠᱷᱚᱱ ᱵᱟᱹᱲᱛᱤ ᱛᱚ ᱟᱨ ᱞᱟᱹᱭ ᱵᱟᱝ ᱜᱟᱱᱚᱜᱼᱟ᱾ ᱟᱫᱚ ᱟᱵᱚ ᱦᱚᱸ ᱟᱥᱣᱟᱥᱚᱱᱟ ᱧᱟᱢ ᱠᱟᱛᱮ ᱦᱮᱡ ᱟᱠᱟᱱᱟ ᱵᱚᱱ ᱦᱟᱸᱜ᱾ ᱮᱠᱟᱞ ᱛᱮᱜᱮ ᱜᱚᱢᱠᱮ, ᱮᱱᱠᱷᱟᱱ ᱯᱷᱮᱠ ᱮᱥᱴᱤ ᱥᱟᱨᱴᱤᱯᱷᱤᱠᱮᱴ ᱟᱹᱰᱤ ᱢᱟᱨᱟᱝ ᱢᱤᱫᱴᱟᱝ ᱤᱥᱩ, ᱡᱟᱦᱟᱸ ᱠᱷᱟᱹᱛᱤᱨ ᱛᱮ ᱜᱚᱴᱟ ᱱᱚᱣᱟ ᱯᱚᱱᱚᱛ ᱜᱮ ᱛᱚᱞ ᱯᱟᱲᱟ ᱠᱟᱱᱟ᱾ ᱧᱮᱞ ᱠᱟᱫᱟ ᱵᱚᱱ ᱟᱹᱰᱤ ᱟᱭᱢᱟ ᱡᱟᱭᱜᱟ ᱨᱮ ᱚᱱᱠᱟ ᱯᱷᱮᱠ ᱮᱥᱴᱤ ᱥᱟᱨᱴᱤᱯᱷᱤᱠᱮᱴ ᱵᱮᱵᱚᱦᱟᱨ ᱠᱟᱛᱮ ᱟᱭᱢᱟ ᱚ-ᱟᱹᱫᱤᱵᱟᱹᱥᱤ ᱦᱚᱲ ᱜᱮ ᱵᱮᱵᱚᱦᱟᱨ ᱠᱟᱛᱮ ᱟᱭᱢᱟ ᱵᱷᱟᱜᱮ ᱵᱷᱟᱜᱮ ᱡᱟᱭᱜᱟ ᱨᱮᱠᱚ ᱵᱚᱞᱚ ᱟᱠᱟᱱᱟ ᱠᱚ᱾ ᱮᱱᱠᱷᱟᱱ ᱚᱱᱟ ᱚᱱᱠᱟ ᱢᱤᱫᱴᱟᱝ ᱯᱟᱹᱲᱤ ᱯᱮ ᱞᱟᱦᱟ ᱟᱠᱟᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱸ ᱢᱤᱫᱴᱟᱝ ᱯᱟᱹᱲᱤ ᱯᱮ ᱞᱟᱦᱟ ᱟᱠᱟᱫᱟ ᱯᱷᱮᱠ ᱮᱥᱴᱤ ᱥᱟᱨᱴᱤᱯᱷᱤᱠᱮᱴ ᱵᱟᱵᱚᱫ ᱛᱮ᱾ ᱮᱱᱠᱷᱟᱱ ᱚᱱᱟ ᱵᱟᱫ ᱠᱟᱛᱮ ᱦᱚᱸ ᱜᱚᱢᱠᱮ ᱟᱨᱚ ᱚᱠᱟ ᱮᱡᱮᱱᱰᱟ ᱠᱚᱨᱮ ᱯᱮ ᱠᱟᱹᱢᱤ ᱠᱟᱱᱟ ᱱᱤᱛ? ᱦᱳᱭ, ᱟᱫᱚ ᱟᱞᱮᱭᱟᱜ ᱠᱟᱹᱢᱤ ᱦᱚᱨᱟ ᱫᱚ ᱟᱹᱰᱤ ᱟᱭᱢᱟ ᱢᱮᱱᱟᱜᱼᱟ᱾ ᱡᱮᱢᱚᱱ ᱱᱚᱰᱮ ᱱᱟᱥᱮᱱᱟᱜ ᱟᱹᱞᱤᱧ ᱦᱤᱱᱴᱥ ᱞᱤᱧ ᱮᱢ ᱛᱟᱨᱟᱭᱟ᱾ ᱦᱤᱡᱩᱜ ᱠᱟᱱ 7 ᱛᱟᱹᱨᱤᱠᱷ ᱢᱚᱝᱜᱚᱞᱵᱟᱨ ᱦᱤᱞᱳᱜ, ᱦᱮᱸ, ᱯᱚᱪᱷᱤᱢ ᱵᱟᱝᱞᱟ ᱯᱚᱱᱚᱛ ᱨᱤᱱ ᱥᱟᱱᱟᱢ ᱰᱤᱮᱢ ᱠᱚ ᱴᱷᱮᱱ, ᱰᱤᱥᱴᱨᱤᱠᱴ ᱢᱮᱡᱤᱥᱴᱨᱮᱴ ᱴᱷᱮᱱ, ᱟᱵᱚ ᱯᱚᱱᱚᱛᱟᱜ ᱟᱸᱫᱮ ᱞᱮᱠᱟᱛᱮ ᱥᱟᱱᱟᱢ ᱡᱮᱞᱟ ᱨᱤᱱ ᱡᱮᱞᱟ ᱰᱤᱥᱴᱨᱤᱠᱴ ᱢᱮᱡᱤᱥᱴᱨᱮᱴ ᱠᱚᱜᱮ ᱟᱨ ᱰᱮᱯᱩᱴᱮᱥᱚᱱ ᱮᱢ ᱦᱩᱭᱩᱜ ᱠᱟᱱᱟ, ᱢᱟᱥ ᱰᱮᱯᱩᱴᱮᱥᱚᱱ, ᱡᱟᱛᱮ ᱟᱵᱚᱣᱟᱜ ᱮᱱᱛᱮ ᱱᱟᱦᱟᱜ ᱥᱟᱱᱛᱟᱞᱤ ᱢᱤᱰᱤᱭᱟᱢ ᱛᱮ ᱚᱞᱪᱤᱠᱤ ᱦᱚᱞᱚᱛ ᱛᱮ ᱡᱟᱦᱟᱸ ᱚᱞᱚᱜ ᱯᱟᱲᱦᱟᱣ ᱪᱟᱞᱟᱜ ᱠᱟᱱᱟ, ᱡᱟᱛᱮ ᱚᱱᱟ ᱥᱩᱥᱴᱷᱩ ᱵᱷᱟᱵᱮ ᱚᱞᱚᱜ ᱯᱟᱲᱦᱟᱣ ᱪᱟᱹᱞᱩᱜ ᱢᱟ᱾ ᱟᱨ ᱱᱚᱣᱟ ᱤᱫᱤ ᱠᱟᱛᱮ ᱟᱞᱟᱫᱟ ᱥᱤᱠᱠᱷᱟ ᱯᱚᱨᱥᱚᱫ ᱥᱮ ᱵᱳᱨᱰ ᱠᱚ ᱜᱚᱴᱷᱚᱱ ᱢᱟ, ᱱᱚᱣᱟ ᱤᱫᱤ ᱠᱟᱛᱮ ᱦᱚᱸ ᱢᱮᱱᱟᱜᱼᱟ᱾ ᱛᱟᱨᱯᱚᱨᱮ ᱴᱤᱪᱤᱝ ᱥᱴᱟᱯ ᱩᱱᱠᱩ ᱥᱟᱯᱷᱤᱥᱤᱭᱮᱱᱴ ᱵᱟᱹᱱᱩᱜ ᱠᱚᱣᱟ, ᱡᱟᱛᱮ ᱥᱟᱨᱵᱷᱤᱥ ᱠᱚᱢᱤᱥᱚᱱ ᱯᱟᱦᱴᱟ ᱠᱷᱚᱱᱟᱜ ᱤᱢᱤᱰᱤᱭᱮᱴ ᱴᱤᱪᱟᱨ ᱨᱤᱠᱨᱩᱴᱢᱮᱱᱴ ᱦᱩᱭᱩᱜ ᱢᱟ, ᱥᱯᱮᱥᱟᱞ ᱰᱨᱟᱭᱤᱵᱷ ᱢᱟᱠᱚ, ᱯᱟᱨᱴᱤᱠᱩᱞᱟᱨᱞᱤ ᱥᱟᱱᱛᱟᱞ ᱴᱤᱪᱟᱨᱥ ᱟᱨᱠᱤ᱾ ᱛᱚ ᱱᱚᱣᱟ ᱤᱫᱤ ᱠᱟᱛᱮ ᱞᱟᱹᱭ ᱦᱩᱭᱩᱜ ᱠᱟᱱᱟ᱾ ᱦᱮᱸ᱾ ᱚᱱᱟ ᱥᱟᱶ ᱥᱟᱶᱛᱮ ᱥᱴᱟᱯ ᱦᱚᱸ ᱵᱟᱹᱱᱩᱜ ᱠᱚᱣᱟ᱾ ᱚᱱᱟ ᱥᱟᱶ ᱥᱟᱶᱛᱮ ᱟᱵᱚᱣᱟᱜ ᱱᱚᱣᱟ ᱡᱟᱦᱮᱨ ᱛᱷᱟᱱ ᱠᱚ ᱵᱮᱨᱤᱠᱮᱰ ᱦᱩᱭᱩᱜ ᱢᱟ, ᱨᱮᱡᱤᱥᱴᱨᱮᱥᱚᱱ ᱦᱩᱭᱩᱜ ᱢᱟ, ᱵᱮᱨᱤᱠᱮᱰ ᱦᱩᱭᱩᱜ ᱢᱟ᱾ ᱚᱱᱟ ᱥᱟᱶ ᱥᱟᱶᱛᱮ ᱫᱮᱣᱪᱟ ᱯᱟᱪᱟᱢᱤ ᱨᱮᱱᱟᱜ ᱤᱥᱩ ᱢᱮᱱᱟᱜᱼᱟ᱾ ᱚᱱᱟ ᱥᱟᱶᱛᱮ ᱵᱤᱨᱵᱷᱩᱢ ᱨᱮᱱᱟᱜ ᱚᱱᱟ ᱢᱟᱞᱤᱧ ᱞᱟᱹᱭ ᱠᱮᱫ, ᱛᱟᱨᱯᱚᱨᱮ ᱚᱱᱟ ᱴᱷᱩᱲᱜᱟᱹ ᱯᱨᱚᱠᱚᱞᱯᱚ, ᱱᱚᱣᱟ ᱤᱫᱤ ᱠᱟᱛᱮ ᱦᱚᱸ ᱢᱮᱱᱟᱜᱼᱟ᱾ ᱚᱱᱟ ᱥᱟᱶ ᱥᱟᱶᱛᱮ ᱟᱵᱚ ᱦᱟᱥᱟ ᱢᱟᱹᱴᱤ ᱡᱚᱢᱤ ᱡᱟᱭᱜᱟ ᱠᱚ ᱨᱮᱡᱮᱫ ᱵᱚᱱᱟ, ᱟᱨ ᱱᱚᱣᱟ ᱤᱫᱤ ᱠᱟᱛᱮ ᱢᱮᱱᱟᱜᱼᱟ᱾ ᱛᱟᱨᱯᱚᱨᱮ ᱟᱹᱞᱤᱧ ᱟᱨᱚ ᱮᱠᱥᱴᱨᱟ ᱞᱤᱧ ᱞᱟᱹᱭ ᱫᱚᱦᱚ ᱠᱟᱜ ᱠᱟᱱᱟ, ᱟᱞᱮ ᱱᱚᱰᱮ ᱜᱚᱭᱮᱥᱯᱩᱨ ᱢᱩᱱᱤᱥᱤᱯᱟᱞᱤᱴᱤ ᱮᱞᱟᱠᱟ ᱨᱮ 70 ᱵᱚᱪᱷᱚᱨ ᱫᱷᱚᱨᱮ ᱢᱤᱫᱴᱟᱝ ᱟᱹᱛᱩ ᱢᱮᱱᱟᱜᱼᱟ, ᱯᱨᱟᱭ 69 ᱯᱷᱮᱢᱤᱞᱤ ᱢᱮᱱᱟᱜ ᱠᱚᱣᱟ᱾ ᱛᱚ ᱩᱱᱠᱩ ᱱᱤᱛ ᱫᱷᱟᱹᱵᱤᱡ ᱠᱳᱱᱳ ᱯᱟᱴᱴᱟ ᱥᱮ ᱫᱚᱞᱤᱞ, ᱠᱳᱱᱳ ᱢᱚᱛᱮ ᱠᱟᱜᱚᱡᱽ ᱯᱚᱛᱨᱚ ᱜᱮ ᱵᱟᱠᱚ ᱧᱟᱢ ᱟᱠᱟᱫᱟ᱾ ᱱᱚᱣᱟ ᱦᱚᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱚᱫᱤᱭᱟ ᱡᱮᱞᱟ ᱢᱚᱦᱚᱞᱟᱜ ᱫᱚᱣᱞᱚᱛ ᱛᱮ SDO ᱥᱟᱶᱛᱮ SDLRO ᱥᱟᱞᱟᱜ ᱵᱟᱨ ᱯᱮ ᱡᱮᱠᱷᱟ ᱫᱩᱲᱩᱵ ᱠᱟᱛᱮ ᱱᱤᱛᱚᱝ ᱚᱱᱟ ᱦᱚᱸ ᱢᱤᱫᱴᱟᱝ ᱡᱟᱭᱜᱟ ᱨᱮ ᱦᱮᱡ ᱟᱠᱟᱱᱟ, ᱡᱮ ᱠᱟᱛᱷᱟᱱ ᱤᱢᱤᱰᱤᱭᱮᱴ RI ᱵᱷᱮᱡᱟ ᱠᱟᱛᱮ ᱯᱩᱨᱟᱹ ᱤᱱᱵᱷᱮᱥᱴᱤᱜᱮᱥᱚᱱ ᱠᱟᱛᱮ ᱚᱱᱟ ᱥᱟᱭᱤᱴ ᱯᱞᱟᱱ ᱠᱚ ᱥᱟᱶᱛᱮ ᱵᱷᱳᱴᱟᱨ ᱠᱟᱨᱰ, ᱟᱫᱷᱟᱨ ᱠᱟᱨᱰ ᱠᱚ ᱠᱟᱞᱮᱠᱥᱚᱱ ᱠᱟᱛᱮ, then and there ᱚᱱᱟ ᱥᱟᱭᱤᱴ ᱯᱞᱟᱱ ᱟᱫᱷᱟᱨ ᱛᱮ ᱢᱟᱯ ᱡᱳᱯ ᱠᱟᱛᱮ, ᱢᱮᱡᱟᱨᱢᱮᱱᱴ ᱠᱟᱛᱮ ᱩᱱᱤ ᱪᱟᱞᱟᱣ ᱟᱠᱟᱱᱟ ᱟᱨ ᱱᱤᱛᱚᱜ ᱟᱱᱰᱟᱨ ᱯᱨᱚᱥᱮᱥ ᱨᱮ ᱢᱮᱱᱟᱜᱼᱟ᱾ ᱦᱚᱭᱛᱚ ᱱᱚᱣᱟ ᱦᱚᱸ 3 ᱪᱟᱸᱫᱚ ᱵᱷᱤᱛᱨᱤ ᱨᱮᱜᱮ ᱦᱩᱭᱩᱜᱼᱟ, ᱱᱚᱣᱟ ᱟᱞᱮᱭᱟᱜ ᱯᱟᱹᱛᱭᱟᱹᱣ ᱢᱮᱱᱟᱜᱼᱟ᱾ ᱟᱨ ᱱᱚᱣᱟ ᱤᱫᱤ ᱠᱟᱛᱮ ᱦᱤᱡᱩᱜ ᱠᱟᱱ 7 ᱛᱟᱹᱨᱤᱠᱷ ᱱᱟᱦᱟᱜ ᱡᱚᱠᱷᱚᱱ DM ᱴᱷᱮᱱ ᱪᱟᱞᱟᱣ ᱦᱩᱭᱩᱜ ᱠᱟᱱᱟ, ᱟᱫᱚ ADM LRO ᱥᱟᱞᱟᱜ ᱦᱚᱸ ᱱᱚᱣᱟ ᱤᱫᱤ ᱠᱟᱛᱮ ᱱᱟᱦᱟᱜ ᱜᱟᱯᱟᱞᱢᱟᱨᱟᱣ ᱢᱮᱱᱟᱜ ᱛᱟᱞᱮᱭᱟ᱾ ᱛᱚ ᱱᱚᱝᱠᱟ, ᱟᱨ ᱚᱱᱟ ᱥᱟᱶ ᱥᱟᱶᱛᱮ ᱟᱞᱮ ᱱᱚᱰᱮ ᱮᱢᱥ ᱦᱩᱭ ᱟᱠᱟᱱᱟ, All India Institute of Medical Science᱾ ᱟᱫᱚ ᱱᱚᱰᱮ ᱠᱚᱱᱴᱨᱟᱠᱪᱩᱣᱟᱞ ᱞᱮᱵᱟᱨ ᱞᱮᱠᱟᱛᱮ ᱟᱹᱰᱤ ᱟᱭᱢᱟ ᱦᱚᱲ ᱠᱚ ᱦᱟᱛᱟᱣᱮᱫ ᱠᱚᱣᱟ, ᱢᱤᱱᱤᱥᱴᱟᱨ ᱞᱮᱵᱮᱞ ᱠᱷᱚᱱᱟᱜ, ᱛᱟᱯᱚᱨᱮ MLA, MP, ᱟᱠᱚ ᱟᱠᱚᱣᱟᱜ ᱠᱳᱴᱟ ᱞᱮᱠᱟ ᱛᱮᱜᱮ ᱠᱚ ᱠᱷᱟᱹᱲᱮᱫ ᱠᱚᱣᱟ᱾ ᱛᱚ ᱱᱚᱰᱮ ᱟᱵᱚ ᱦᱚᱸ ᱥᱳᱥᱟᱞ ᱚᱨᱜᱟᱱᱟᱭᱡᱮᱥᱚᱱ ᱯᱟᱦᱴᱟ ᱠᱷᱚᱱᱟᱜ ᱥᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱᱟᱜ ᱟᱵᱚ ᱨᱤᱱ ᱦᱚᱲ ᱡᱟᱛᱮ ᱚᱸᱰᱮ ᱠᱚ ᱮᱱᱜᱮᱡᱽ ᱫᱟᱲᱮᱭᱟᱜ ᱢᱟ, ᱚᱸᱰᱮ ᱠᱟᱹᱢᱤ ᱨᱮᱠᱚ ᱦᱟᱛᱟᱣ ᱠᱚᱢᱟ᱾ ᱛᱚ ᱱᱚᱣᱟ ᱤᱫᱤ ᱠᱟᱛᱮ ᱦᱚᱸ ᱟᱵᱚᱣᱟᱜ ᱞᱟᱹᱲᱦᱟᱹᱭ ᱪᱟᱞᱟᱜ ᱠᱟᱱᱟ᱾ ᱛᱚ ᱫᱤᱱᱟᱹᱢ ᱜᱮ ᱱᱟᱦᱟᱜ ᱱᱚᱝᱠᱟ ᱟᱞᱮ ᱱᱚᱣᱟ ᱞᱟᱹᱲᱦᱟᱹᱭ ᱥᱮ ᱟᱱᱫᱳᱞᱚᱱ ᱨᱮᱜᱮ ᱢᱮᱱᱟᱜ ᱞᱮ ᱛᱟᱵᱚᱱᱟ᱾ ᱛᱚ ᱱᱚᱝᱠᱟ ᱟᱹᱰᱤ ᱟᱭᱢᱟ, ᱟᱹᱰᱤ ᱟᱭᱢᱟ ᱤᱥᱩ ᱤᱫᱤ ᱠᱟᱛᱮ ᱜᱮ ᱟᱞᱮ ᱞᱮ ᱠᱟᱹᱢᱤ ᱠᱟᱱ ᱛᱟᱵᱚᱱᱟ᱾ ᱛᱚ ᱱᱚᱜᱼᱚᱭ ᱱᱚᱝᱠᱟ ᱠᱟᱛᱷᱟ ᱜᱚᱢᱠᱮ᱾ ᱮᱠᱟᱞ ᱛᱮᱜᱮ, ᱮᱠᱟᱞ ᱛᱮᱜᱮ ᱜᱚᱢᱠᱮ, ᱟᱹᱰᱤ ᱜᱟᱱ ᱤᱥᱩ ᱢᱮᱱᱟᱜ ᱠᱟᱫᱟ ᱟᱨ ᱚᱱᱟ ᱪᱮᱛᱟᱱ ᱨᱮᱜᱮ ᱠᱟᱹᱢᱤ ᱦᱚᱨᱟ ᱠᱚᱦᱚᱸ ᱯᱮ ᱥᱟᱢᱴᱟᱣ ᱫᱟᱯᱮ ᱟᱨ ᱚᱱᱠᱟ ᱜᱮ ᱯᱟᱹᱲᱤ ᱠᱚᱦᱚᱸ ᱯᱮ ᱞᱟᱦᱟᱭ ᱫᱟᱯᱮ᱾ ᱚᱱᱟ ᱥᱟᱱᱟᱢ ᱠᱟᱹᱢᱤ ᱦᱚᱨᱟ ᱜᱮ ᱥᱟᱨ ᱥᱟᱹᱜᱩᱱᱚᱜ ᱢᱟ ᱜᱚᱢᱠᱮ᱾ ᱱᱤᱛ ᱟᱭᱢᱟ ᱥᱟᱨᱦᱟᱣ ᱜᱚᱢᱠᱮ ᱟᱞᱮ ᱥᱟᱞᱟᱜ ᱡᱚᱯᱲᱟᱣ ᱞᱟᱹᱜᱤᱫ ᱛᱮ᱾ ᱮᱱᱠᱷᱟᱱ ᱡᱟᱦᱟᱸ ᱵᱚᱱ ᱧᱮᱞ ᱠᱮᱫᱟ, ᱨᱟᱡᱮᱱᱫᱨᱚᱱᱟᱛᱷ ᱢᱩᱨᱢᱩ ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱞᱤᱰᱟᱨ ᱛᱟᱦᱮᱸ ᱠᱟᱱᱟᱭ, ᱩᱱᱤ ᱥᱟᱞᱟᱜ ᱜᱟᱞᱢᱟᱨᱟᱣ ᱦᱩᱭᱱᱟ ᱟᱨ ᱟᱭᱢᱟ ᱥᱟᱛᱟᱢ ᱤᱫᱤ ᱠᱟᱛᱮ ᱪᱟᱨᱪᱟ ᱦᱩᱭᱱᱟ᱾ ᱟᱨ ᱚᱱᱠᱟᱜᱮ ᱳᱭᱮᱥᱴ ᱵᱮᱝᱜᱚᱞ ᱱᱚᱫᱤᱭᱟ ᱦᱚᱱᱚᱛ ᱨᱮᱱᱟᱜ ᱦᱚᱨᱤᱱᱜᱷᱟᱴᱟ ᱨᱮᱠᱚ ᱪᱟᱞᱟᱣ ᱞᱮᱱᱟ᱾ ᱵᱤᱰᱤᱳ ᱚᱯᱷᱤᱥ ᱪᱟᱞᱟᱣ ᱠᱟᱛᱮ ᱥᱟᱱᱛᱟᱲ ᱠᱚᱣᱟᱜ ᱡᱟᱦᱟᱸ ᱮᱴᱠᱮᱴᱚᱬᱮ ᱵᱟᱵᱚᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱜᱩᱣᱟᱱ ᱠᱚ ᱫᱮᱠᱷᱟᱭᱮᱱᱟ ᱵᱤᱰᱤᱳ ᱥᱟᱞᱟᱜ᱾ ᱛᱟᱦᱮᱸ ᱠᱟᱱᱟ ᱠᱚ ᱱᱚᱫᱤᱭᱟ ᱰᱤᱥᱴᱨᱤᱠᱴ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱜᱩᱣᱟᱱ ᱠᱚ, ᱟᱨ ᱩᱱᱠᱩᱣᱟᱜ ᱡᱟᱦᱟᱸ ᱥᱟᱛᱟᱢ ᱛᱟᱦᱮᱸ ᱠᱟᱱᱟ ᱚᱱᱟ ᱫᱚ ᱢᱮᱱ ᱡᱟᱦᱟᱸ ᱫᱚ ᱯᱷᱮᱠ ᱮᱥᱴᱤ ᱥᱟᱨᱴᱤᱯᱷᱤᱠᱮᱴ ᱵᱟᱵᱚᱫ ᱛᱮ ᱡᱟᱛᱮ ᱮᱴᱟᱜ ᱚ-ᱟᱹᱫᱤᱵᱟᱹᱥᱤ ᱠᱚ ᱡᱟᱛᱮ ᱚᱱᱟ ᱨᱮᱱᱟᱜ ᱵᱮᱵᱚᱦᱟᱨ ᱵᱟᱝ ᱠᱚ ᱠᱚᱨᱟᱣ ᱫᱟᱲᱮᱭᱟᱜ ᱢᱟ, ᱚᱱᱟ ᱥᱟᱶᱛᱮ ᱫᱷᱟᱹᱨᱛᱤ ᱟᱵᱟ ᱵᱤᱨᱥᱟ ᱢᱩᱱᱰᱟ ᱟᱨ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱴᱮᱪᱩ ᱦᱚᱸ ᱡᱟᱛᱮ ᱠᱚ ᱵᱮᱨᱮᱫᱟ ᱦᱚᱨᱤᱱᱜᱷᱟᱴᱟ ᱴᱚᱴᱷᱟ ᱠᱚᱨᱮ᱾ ᱵᱤᱦᱟᱨ, ᱵᱮᱝᱜᱚᱞ, ᱟᱥᱟᱢ, ᱡᱷᱟᱲᱠᱷᱚᱸᱰ ᱥᱟᱶᱛᱮ ᱵᱷᱮᱜᱟᱨ ᱵᱷᱮᱜᱟᱨ ᱯᱚᱱᱚᱛ ᱨᱮᱱᱟᱜ ᱥᱟᱱᱛᱟᱲ ᱥᱟᱶ ᱡᱚᱯᱲᱟᱣ ᱟᱠᱟᱱ ᱠᱷᱚᱵᱚᱨ ᱧᱮᱞ ᱞᱟᱹᱜᱤᱫ ᱛᱮ ᱥᱟᱵᱥᱠᱨᱟᱭᱤᱵ ᱛᱟᱵᱚᱱ ᱯᱮ ᱴᱨᱟᱭᱤᱵᱽ ᱴᱤᱵᱷᱤ ᱥᱟᱱᱛᱟᱞᱤ ᱤᱭᱩᱴᱤᱭᱩᱵ ᱪᱮᱱᱮᱞ᱾ ᱡᱚᱦᱟᱨ᱾